ᱦᱚᱞᱟ ᱦᱟᱭᱫᱨᱟᱵᱟᱫᱽ ᱨᱮ ᱪᱤᱯ ᱟᱥᱟᱩᱫᱽᱫᱤᱱᱮ ᱞᱟᱹᱭ ᱠᱮᱜᱼᱟ, ᱛᱟᱞᱢᱟ ᱥᱚᱨᱠᱟᱨ ᱟᱜᱚᱥᱴ ᱢᱩᱫᱽᱨᱮ 135 ᱠᱳᱴᱤ ᱠᱳᱵᱷᱮᱠᱥᱤᱱ ᱥᱤᱧᱚᱛ ᱫᱤᱥᱚᱢ ᱨᱤᱱ ᱢᱟᱹᱱᱢᱤ ᱠᱚ ᱧᱟᱢ ᱟᱠᱚ ᱢᱮᱱᱛᱮ ᱢᱮᱱ ᱞᱮᱜᱼᱟ ᱥᱩᱯᱨᱤᱢ ᱠᱳᱨᱴ ᱴᱷᱮᱱ᱾ ᱢᱮᱱᱠᱷᱟᱱ ᱚᱱᱠᱟ ᱜᱮ ᱱᱤᱛ ᱟᱭᱢᱟ ᱟᱹᱛᱩ ᱴᱚᱴᱷᱟ ᱨᱤᱱ ᱢᱟᱹᱱᱢᱤ ᱠᱚ ᱠᱳᱵᱷᱮᱠᱥᱤᱱ ᱵᱟᱝ ᱠᱚ ᱧᱟᱢ ᱟᱠᱟᱫ ᱛᱮ ᱟᱹᱰᱤ ᱢᱩᱦᱤᱢ ᱨᱮ ᱢᱮᱱᱟᱜ ᱠᱚᱣᱟ᱾ But this child, first time we have seen a post-COVID, a case of ANEC. The child, 13-year-old child, came with a history of high-grade fever, headache, vomiting, and the same day child developed altered sensorium, and the child was brought to us from rural part of Davangere. 2016 ᱥᱟᱞ ᱨᱮ ᱯᱟᱠᱤᱥᱛᱷᱟᱱ ᱨᱤᱱ ᱦᱟᱹᱠᱩ ᱥᱟᱵ ᱦᱚᱲ ᱠᱚ ᱵᱷᱟᱨᱚᱛ ᱫᱤᱥᱚᱢ ᱛᱮᱠᱚ ᱠᱷᱟᱹᱲ ᱞᱮᱱᱟ᱾ ᱩᱱᱠᱩ ᱦᱟᱹᱠᱩ ᱥᱟᱵ ᱦᱚᱲ ᱫᱚ ᱜᱩᱡᱽᱨᱟᱴ ᱯᱩᱞᱤᱥ ᱴᱷᱮᱱ ᱠᱚ ᱮᱨᱮᱥᱴ ᱦᱚᱪᱚ ᱞᱮᱱᱟ᱾ ᱤᱱᱟᱹ ᱛᱟᱭᱚᱢ 2017 ᱥᱟᱞᱮ ᱨᱮ ᱯᱟᱠᱤᱥᱛᱷᱟᱱ ᱨᱤᱱ ᱨᱚᱢᱡᱟᱱ ᱧᱩᱛᱩᱢᱟᱱ ᱢᱤᱫ ᱦᱚᱲ ᱵᱷᱟᱨᱚᱛ ᱨᱤᱱ ᱥᱮᱱᱟ ᱠᱚ ᱮᱨᱮᱥᱴ ᱞᱮᱫᱮᱭᱟ᱾ ᱯᱚᱞᱚᱢᱮᱱ 28 ᱡᱩᱱ ᱦᱤᱞᱳᱜ ᱥᱟᱱᱟᱢ ᱠᱚ ᱪᱷᱟᱲ ᱠᱚ ᱧᱟᱢ ᱠᱮᱜᱼᱟ᱾ आज भारत की तरफ से तीन मछुआरे जो कि गुजरात के रहने वाले थे, गुजरात में पकड़े थे। ये एक्चुअली दिसंबर 2016 में ये आए थे मछली पकड़ने के लिए पाकिस्तान की तरफ से पानी में, और समंदर में पाकिस्तान की हद क्रॉस करके भारत में आ गए। यहाँ पे गुजरात की पुलिस ने इनको पकड़ा। जेआईसी और इनका पुल्हारा जेल में रखा गया। अप्रॉक्सीमेट 2-2.5 साल रहने के बाद इनका पेपर वर्क पूरा करके आज इनको छोड़ा जाता है। 2018 में आए, 8वें महीने की 15 तारीख को, तो 4 साल हो गए टोटल हमें। तो क्या कहना चाहते हैं, आज अपने वतन वापस लौट रहे हैं? हाँ जी, हाँ जी। क्या कहना चाहते हैं? सर, धन्यवाद करना चाहते हैं सरकार का, हम जल्दी घर जा रहे हैं अपने। कितने साल आपको यहाँ पर रखा है? 4 साल। ᱯᱨᱚᱛᱤᱨᱚᱠᱠᱷᱟ ᱢᱚᱱᱛᱨᱤ ᱨᱟᱡᱽᱱᱟᱛᱷ ᱥᱤᱝ 28ᱟᱱ ᱡᱩᱱ ᱦᱤᱞᱳᱜ ᱞᱟᱫᱟᱠᱷ ᱨᱮᱱᱟᱜ ᱞᱮᱦᱚ ᱨᱮ ᱵᱚᱲᱚ ᱠᱷᱟᱱᱟ ᱨᱮ ᱥᱮᱞᱮᱫ ᱞᱮᱱᱟ᱾ ᱩᱱᱤ ᱫᱚ ᱵᱤᱢᱟᱱ ᱵᱟᱦᱤᱱᱤ, ᱥᱮᱱᱟ ᱵᱟᱦᱤᱱᱤ, ᱤᱱᱫᱳ ᱛᱤᱵᱵᱚᱛ ᱥᱤᱢᱟᱱᱛᱚ ᱨᱤᱱ ᱥᱟᱱᱟᱢ ᱠᱚ ᱥᱮᱱᱟ ᱵᱟᱦᱤᱱᱤ ᱥᱟᱞᱟᱜ ᱮ ᱧᱟᱯᱟᱢ ᱞᱮᱱᱟ᱾ ᱯᱨᱚᱛᱤᱨᱚᱠᱠᱷᱟ ᱢᱚᱱᱛᱨᱤ ᱨᱟᱡᱽᱱᱟᱛᱷ ᱥᱤᱝ 28ᱟᱱ ᱡᱩᱱ ᱦᱤᱞᱳᱜ ᱞᱮᱦᱚ ᱨᱮᱱᱟᱜ ᱵᱤᱢᱟᱱ ᱵᱚᱱᱫᱚᱨ ᱥᱴᱮᱥᱚᱱ ᱠᱚᱨᱮᱭ ᱫᱟᱬᱟ ᱟᱹᱪᱩᱨ ᱠᱮᱜᱼᱟ᱾ ᱩᱱᱤ ᱫᱚ ᱵᱷᱟᱨᱚᱛᱤᱭᱚ ᱵᱤᱢᱟᱱ ᱵᱟᱦᱤᱱᱤ ᱡᱩᱣᱟᱱ ᱠᱚ ᱥᱟᱞᱟᱜ ᱦᱚᱸᱭ ᱧᱟᱯᱟᱢ ᱞᱮᱱᱟ᱾ ᱨᱟᱡᱽᱱᱟᱛᱷ ᱥᱤᱝ ᱡᱩᱣᱟᱱ ᱠᱚ ᱥᱟᱨᱦᱟᱣ ᱮ ᱪᱟᱞ ᱟᱠᱟᱫ ᱠᱚᱣᱟ᱾ ᱪᱮᱫᱟᱜ ᱥᱮ ᱵᱷᱟᱨᱚᱛ ᱩᱱᱠᱩ ᱠᱷᱟᱹᱛᱤᱨ ᱱᱟᱯᱟᱭ ᱢᱮᱱᱟᱜ ᱟᱠᱟᱫᱟ᱾ लेकिन इतना ही कहना चाहूंगा कि आप जैसे जवानों के कारण ही हमारा आज भारत देश सुरक्षित है। इंडो चाइना स्टैंड ऑफ भी जो चल रहा था, उस समय भी आप सबने जिस तरीके की तैयारी की थी, उसकी जितनी भी प्रशंसा की जाए, वह कम है। और आगे भी यदि कोई हालात पैदा होंगे, तो उसका हम सब बखूबी मुकाबला करेंगे। ᱯᱚᱥᱪᱤᱢ ᱵᱚᱝᱜᱚ ᱨᱤᱱ ᱨᱟᱡᱽᱡᱚᱯᱟᱞ ᱡᱚᱜᱚᱫᱤᱯ ᱫᱷᱚᱝᱠᱚᱲ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭᱟᱜ ᱠᱟᱛᱷᱟ ᱨᱮ ᱟᱹᱲᱤᱥ ᱮ ᱥᱚᱫᱚᱨ ᱟᱠᱟᱫᱼᱟ, ᱪᱮᱫᱟᱜ ᱥᱮ ᱩᱱᱤ ᱫᱚ ᱮᱲᱮ ᱠᱟᱛᱷᱟ ᱠᱚ ᱞᱟᱹᱭ ᱟᱫᱮ ᱛᱟᱦᱮᱸᱫ᱾ ᱩᱱᱤ ᱫᱚ ᱟᱨᱦᱚᱸᱭ ᱢᱮᱱ ᱟᱠᱟᱫᱟ, ᱢᱟᱨᱮᱱᱤᱡ ᱨᱟᱡᱽᱟᱹᱨᱤ ᱠᱷᱮᱞᱳᱰᱤᱭᱟᱹ ᱦᱟᱜ ᱢᱚᱪᱟ ᱠᱷᱚᱱ ᱱᱚᱝᱠᱟᱱ ᱠᱟᱛᱷᱟ ᱚᱰᱚᱠᱚᱜ ᱨᱮᱱᱟᱜ ᱫᱚ ᱵᱟᱭ ᱟᱸᱥᱚᱜ ᱠᱟᱱ ᱛᱟᱦᱮᱸᱫ᱾ Honorable Chief Minister Mamata Banerjee held a press conference today. In the press conference, she has made some allegations of very severe nature in public domain. She has indicated that the governor of West Bengal was charge sheeted. She has further indicated that governor of West Bengal in Hawala chain case has taken a stay. Paschim Bangla ᱨᱮᱱ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱨᱟᱡᱽᱡᱚᱯᱟᱞ ᱡᱚᱜᱚᱫᱤᱯ ᱫᱷᱚᱝᱠᱚᱲ ᱫᱚ ᱵᱮᱥ ᱦᱚᱲ ᱵᱟᱝ ᱠᱟᱱᱟᱭ ᱢᱮᱱᱛᱮᱭ ᱞᱟᱹᱭ ᱠᱮᱫᱟ᱾ ᱟᱨᱦᱚᱸ ᱩᱱᱤᱭ ᱞᱟᱹᱭ ᱠᱮᱫᱟ, ᱨᱟᱡᱽᱡᱚᱯᱟᱞ ᱢᱤᱫ ᱫᱩᱨᱱᱤᱛᱤᱵᱟᱡᱽ ᱦᱚᱲ ᱠᱟᱱᱟᱭ᱾ I have already said, and you know why a man, somebody sent me, because he was the reporter at that time, the journalist, जो यूपी का केस में जिसको खिलाफ में एफआईआर कर दिया, they sent me the details. एक गवर्नर का नाम हवाला चेन केस में भी था। He is a corrupted man. He is a corrupted man, I am sorry to say. All corruption oriented man. Why central government will allow a governor like this? ᱦᱚᱞᱟ ᱜᱳᱣᱟ ᱨᱤᱱ ᱥᱤᱨᱟᱹ ᱢᱚᱱᱛᱨᱤ ᱯᱨᱚᱢᱳᱫ ᱥᱟᱣᱚᱱᱛᱚ ᱢᱮᱱ ᱠᱮᱜᱼᱟᱭ, ᱡᱟᱦᱟᱸᱭ ᱠᱚ ᱯᱳᱭᱞᱳ ᱠᱳᱨᱳᱱᱟ ᱴᱤᱠᱟ ᱠᱚ ᱦᱟᱛᱟᱣ ᱟᱠᱟᱫᱼᱟ, ᱩᱱᱠᱩ ᱫᱚ ᱜᱳᱣᱟ ᱛᱮ ᱫᱟᱬᱟᱱ ᱠᱚ ᱦᱮᱡ ᱫᱟᱲᱮᱭᱟᱜᱼᱟ᱾ ᱢᱮᱱᱠᱷᱟᱱ ᱚᱱᱠᱟ ᱜᱮ ᱥᱤᱨᱟᱹ ᱢᱚᱱᱛᱨᱤ ᱯᱨᱚᱢᱳᱫ ᱥᱟᱣᱚᱱᱛᱚ ᱟᱨᱦᱚᱸᱭ ᱢᱮᱱ ᱟᱠᱟᱫᱼᱟ, ᱵᱟᱝᱢᱟ ᱡᱩᱞᱟᱭ ᱪᱟᱸᱫᱳ ᱨᱮᱱᱟᱜ ᱢᱩᱪᱟᱹᱫ ᱥᱮᱱ ᱩᱱᱠᱩ ᱵᱷᱮᱠᱥᱤᱱ ᱠᱚ ᱮᱢ ᱫᱟᱲᱮᱭᱟᱠᱚᱣᱟ᱾ जिस तरह से हम वैक्सीनेशन कर रहे हैं, 30 जुलाई तक हम 100% first dose of the vaccination complete करेंगे। टूरिस्ट के लिए एक मिनट, टूरिस्ट के लिए सर दोनों टूरिस्ट के लिए, हाँ, जी हाँ, बिल्कुल, जैसे हमने कहा है कि हम, यानी जो बोथ the vaccination जिन्होंने लिया है, फुल्ली वैक्सीनेटेड सर्टिफिकेट है, उनको आने के लिए, अभी हम टूरिस्ट नहीं बोल रहे, जो बिजनेस के वास्ते, बाकी वास्ते जो गोवा में आ रहा है, उनको आने के लिए हम अलाउ करेंगे। ᱠᱮᱱᱫᱨᱤᱭᱚ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢ 28 ᱡᱩᱱ ᱦᱤᱞᱳᱜ ᱮ ᱞᱟᱹᱭ ᱠᱟᱜᱼᱟ, ᱟᱱᱛᱚᱨᱡᱟᱛᱤᱠ ᱫᱟᱬᱟᱱ ᱮᱛᱚᱦᱚᱵ ᱛᱟᱭᱚᱢ ᱯᱳᱭᱞᱳ 5 ᱞᱟᱠᱷ ᱯᱚᱨᱡᱚᱴᱚᱱ ᱚᱠᱚᱭ ᱠᱚ ᱦᱤᱡᱩᱜᱼᱟ, ᱩᱱᱠᱩᱣᱟᱜ ᱵᱷᱤᱥᱟ ᱨᱮᱱᱟᱜ ᱡᱟᱦᱟᱱ ᱠᱟᱹᱣᱰᱤ ᱫᱚ ᱵᱟᱝ ᱮᱢᱚᱜ ᱦᱩᱭᱩᱜᱼᱟ᱾ ᱛᱚᱵᱮ ᱢᱤᱫ ᱦᱚᱲ ᱜᱮ ᱢᱤᱫ ᱫᱷᱟᱣ ᱫᱟᱬᱟᱱ ᱥᱩᱵᱤᱫᱷᱟᱭ ᱧᱟᱢᱟ᱾ The first 5 lakh tourist visas will be issued totally free of charge. This will benefit for any tourist only once. The scheme will be applicable till 31st March 2022 or till the first 5 lakh of visas get covered. ᱜᱤᱫᱽᱨᱟᱹ ᱟᱨ ᱥᱚᱥᱚᱱᱛᱨᱚ ᱥᱚᱝᱜᱷᱟᱛ ᱨᱮᱭᱟᱜ ᱜᱟᱞᱚᱪ ᱨᱮ ᱯᱚᱨᱨᱟᱥᱴᱨᱚ ᱥᱚᱪᱤᱵᱽ ᱦᱚᱨᱥ ᱵᱷᱤ ᱥᱨᱤᱝᱞᱟ, ᱩᱱᱤ ᱞᱟᱹᱭ ᱞᱮᱜᱼᱟ, ᱠᱳᱨᱳᱱᱟ ᱦᱟᱞᱚᱛ ᱨᱮ ᱟᱹᱰᱤ ᱜᱟᱱ ᱜᱤᱫᱽᱨᱟᱹ ᱦᱟᱜ ᱯᱚᱡᱮᱴᱤᱵᱷ ᱧᱟᱢ ᱞᱮᱱᱟ᱾ ᱚᱱᱟ ᱠᱷᱟᱹᱛᱤᱨ ᱥᱟᱱᱟᱢ ᱥᱮᱪᱮᱫ ᱟᱥᱲᱟ, ᱥᱟᱥᱛᱷᱚ, ᱥᱟᱢᱟᱡᱤᱠ ᱠᱟᱹᱢᱤ ᱦᱚᱨᱟ ᱠᱚ ᱵᱚᱱᱫᱚ ᱛᱟᱦᱮᱸ ᱠᱟᱱᱟ᱾ As noted by the Secretary General in his report, the scale and severity of violations perpetrated against children in armed conflict remains on the rise. It is clear that there remain significant challenges to the implementation of this mandate. The COVID-19 pandemic has further negatively impacted children in situations of armed conflict, including by hampering their access to education, health, and social services. ᱵᱷᱟᱨᱚᱛᱤᱭᱚ ᱠᱨᱤᱠᱮᱴ ᱠᱷᱤᱞᱟᱲᱤᱭᱟ ᱠᱚ 28 ᱡᱩᱱ ᱦᱤᱞᱟᱜ ᱢᱩᱢᱵᱟᱭ ᱵᱤᱢᱟᱱ ᱵᱚᱱᱫᱚᱨ ᱛᱮᱠᱚ ᱥᱮᱴᱮᱨ ᱟᱠᱟᱱᱟ᱾ ᱩᱱᱠᱩ ᱫᱚ ᱴᱩᱨᱱᱟᱢᱮᱱᱴ ᱠᱷᱮᱞᱳᱰ ᱞᱟᱹᱜᱤᱫ ᱥᱨᱤᱞᱚᱝᱠᱟ ᱛᱮ ᱪᱟᱞᱟᱜ ᱞᱟᱹᱜᱤᱫ ᱠᱚ ᱩᱰᱩᱠ ᱟᱠᱟᱱᱟ᱾ ᱵᱷᱟᱨᱚᱛ ᱟᱨ ᱥᱨᱤᱞᱚᱝᱠᱟ ᱯᱮᱭᱟ ᱣᱟᱱ ᱰᱮ ᱟᱨ ᱯᱮᱭᱟ ᱴᱤ20 ᱠᱚ ᱠᱷᱮᱞᱳᱰᱟ᱾ ᱴᱩᱨᱱᱟᱢᱮᱱᱴ ᱫᱚ 13 ᱡᱩᱱ ᱦᱤᱞᱟᱜ ᱠᱷᱚᱱ ᱮᱛᱚᱦᱚᱵᱚᱜᱼᱟ᱾